ᱮ ᱱᱚᱱᱫᱤᱱᱤ᱾ ᱪᱮᱫ? ᱤᱧ ᱫᱚ ᱵᱟᱹᱧ ᱛᱟᱦᱮᱱ ᱜᱮᱭᱟ, ᱡᱩᱫᱤᱢ ᱯᱟᱸᱡᱟᱧ ᱠᱟᱱ ᱠᱷᱟᱡ ᱫᱚ ᱦᱤᱡᱩᱜ ᱢᱮ᱾ ᱤᱧ ᱫᱚᱧ ᱩᱴᱷᱟᱹᱭᱮᱱᱟ᱾ ᱮ, ᱦᱟᱯᱮ, ᱦᱟᱯᱮ᱾ ᱮ, ᱦᱟᱯᱮ, ᱮ ᱵᱟᱝ᱾ ᱦᱮᱸ᱾ ᱦᱤᱡᱩᱜ ᱯᱮ, ᱵᱟᱠᱷᱟᱱ ᱤᱧ ᱦᱚᱸᱧ ᱪᱟᱞᱟᱣ ᱮᱱᱟ᱾ ᱮ, ᱦᱟᱯᱮ, ᱮ, ᱦᱤᱰᱤᱢᱵᱟ, ᱞᱟᱹᱭᱟᱭ ᱢᱮ, ᱵᱚᱱ ᱪᱟᱞᱟᱜ ᱵᱚᱱ, ᱤᱧ ᱫᱚ ᱵᱚᱛᱚᱨ ᱜᱤᱧ ᱧᱮᱞ ᱠᱟᱱᱟ, ᱰᱟᱴᱟ ᱠᱚ ᱚᱠᱟ ᱞᱮᱠᱟ ᱧᱮᱞᱚᱜ ᱛᱮ᱾ ᱤᱭᱟᱹ, ᱦᱮᱡ ᱠᱷᱟᱱ ᱦᱤᱡᱩᱜ ᱢᱮ, ᱤᱧ ᱫᱚᱧ ᱵᱟᱹᱜᱤᱭᱟᱢ ᱠᱟᱱᱟ᱾ ᱮ, ᱵᱚᱛᱚᱨ ᱜᱮ ᱡᱚᱢᱮᱜᱼᱟ᱾ ᱤᱭᱟᱹ, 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 ᱟᱞᱚᱯᱮ ᱵᱟᱹᱜᱤ ᱦᱚᱴᱚᱣᱟᱹᱧᱟ, ᱤᱭᱟᱹ, ᱤᱭᱟᱹ, ᱦᱤᱰᱤᱢᱵᱟ ᱨᱮᱦᱚᱸ ᱵᱚᱱ ᱞᱟᱹᱭ ᱦᱚᱴᱚᱣᱟᱭᱟ᱾ ᱤᱭᱟᱹ, ᱵᱚᱱ ᱪᱟᱞᱟᱜ ᱟᱵᱚᱱ᱾ ᱟᱢ ᱜᱮ ᱞᱟᱹᱭᱟᱭ ᱢᱮ᱾ ᱤᱭᱟᱹ, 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 ᱵᱟᱝᱟ, ᱦᱤᱰᱤᱢᱵᱟ ᱨᱮᱦᱚᱸ ᱵᱚᱱ ᱞᱟᱹᱭ ᱦᱚᱴᱚᱣᱟᱭᱟ᱾ ᱤᱭᱟᱹ, ᱤᱭᱟᱹ, ᱟᱞᱚᱯᱮ ᱵᱟᱹᱜᱤᱭᱟᱹᱧᱟ, ᱤᱧ ᱦᱚᱸᱧ ᱪᱟᱞᱟᱜᱼᱟ, ᱤᱭᱟᱹ, ᱤᱭᱟᱹ, ᱤᱧ ᱦᱚᱸᱧ ᱪᱟᱞᱟᱜᱼᱟ᱾ ᱭᱟ, ᱛᱟᱺᱜᱤ ᱛᱟᱨᱟᱭ ᱯᱮᱭᱟ, ᱭᱟ, ᱛᱟᱺᱜᱤ ᱛᱟᱨᱟᱭ ᱯᱮᱭᱟ᱾ ᱮ ᱵᱟᱹᱵᱩ, ᱭᱟ, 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 ᱡᱚᱢ ᱛᱟᱨᱟᱭ ᱯᱮ᱾ ᱮ ᱵᱩᱰᱷᱤ, ᱭᱟ, ᱫᱮᱞᱟ, ᱫᱮᱞᱟ᱾ ᱮ ᱵᱟᱹᱵᱩ, ᱥᱟᱦᱟᱱ ᱯᱮ ᱥᱟᱵ ᱟᱠᱟᱫ, ᱮ ᱵᱟᱹᱵᱩ, ᱛᱤᱸᱜᱩᱱ ᱯᱮ ᱵᱟᱹᱵᱩ᱾ ᱭᱟ, ᱥᱤᱢ ᱭᱟᱹᱧ ᱜᱚᱡᱮ ᱞᱟᱹᱜᱤᱫ, ᱭᱟ, ᱡᱚᱢᱮ ᱯᱮᱭᱟ, ᱪᱮᱫᱟᱜ ᱯᱮ ᱫᱟᱹᱲ ᱠᱮᱜᱼᱟ? ᱪᱤᱠᱟᱹᱭᱮᱱᱟ ᱭᱟ? ᱚᱱᱟ ᱡᱟᱸᱜᱟ ᱠᱩᱱᱩ, ᱮᱢ ᱪᱤᱠᱟᱹ ᱠᱮᱜᱼᱟ? ᱵᱚᱸᱫ ᱠᱮᱫ ᱫᱚᱢ? ᱤᱥ, ᱱᱚᱣᱟ ᱪᱟᱠᱟ ᱧᱮᱞ ᱯᱮ, ᱯᱚᱢᱪᱚᱨ ᱮᱱᱟ᱾ ᱟᱹᱰᱤ ᱠᱷᱟᱨᱟᱯ, ᱪᱤᱠᱟᱹ ᱛᱮᱵᱚ ᱪᱟᱞᱟᱜᱼᱟ? ᱥᱚᱵ ᱮᱠᱟᱞ ᱯᱩᱨᱟᱹ ᱯᱚᱢᱪᱚᱨ᱾ ᱟᱪᱪᱷᱟ, ᱚᱱᱟ ᱴᱟᱣᱟᱨ ᱦᱚᱸ ᱱᱚᱰᱮ ᱧᱟᱢᱟᱭ ᱥᱮ ᱵᱟᱝ ᱱᱚᱣᱟ ᱟᱹᱛᱩ ᱫᱤᱥᱚᱢ ᱨᱮᱫᱚ? ᱤᱧᱟᱹᱜ ᱨᱮᱢᱟ ᱵᱟᱭ ᱧᱟᱢᱟ᱾ ᱪᱮᱫ ᱪᱤᱠᱟᱹ ᱦᱩᱭᱩᱜᱼᱟ? ᱟᱨ ᱱᱚᱣᱟ ᱱᱤᱡᱚᱢ ᱡᱟᱭᱜᱟ ᱨᱮ ᱮᱠᱫᱚᱢ ᱜᱟᱹᱰᱤ ᱦᱚᱸ ᱱᱚᱝᱠᱟ ᱠᱷᱟᱨᱟᱯ ᱮᱱ ᱛᱟᱵᱚᱱᱟ ᱢᱟᱥᱮ᱾ ᱦᱮᱸ᱾ ᱤᱭᱟᱹ, ᱟᱢ ᱜᱮ ᱞᱟᱹᱭ ᱢᱮ᱾ ᱦᱳᱭ, ᱦᱮᱸ᱾ ᱦᱮᱸ᱾ ᱭᱟ, ᱱᱚᱣᱟ ᱥᱩᱨ ᱨᱮᱜᱮ ᱤᱧᱤᱡ ᱡᱚᱴᱟᱣ ᱢᱤᱫᱴᱟᱝ ᱦᱤᱰᱤᱢᱵᱟ ᱛᱟᱠᱚ ᱚᱲᱟᱜ ᱠᱟᱱᱟ, ᱵᱟᱲᱟᱭ ᱠᱮᱜᱼᱟ ᱵᱤᱱ? ᱱᱚᱣᱟ ᱥᱩᱨ ᱨᱮ? ᱦᱳᱭ, ᱱᱚᱣᱟ ᱥᱩᱨ ᱨᱮᱜᱮ ᱠᱚ ᱞᱟᱹᱭᱟᱹᱧ ᱠᱟᱱᱟ, ᱱᱚᱣᱟ ᱢᱟᱱᱮ ᱱᱚᱣᱟ ᱮᱨᱤᱭᱟ ᱜᱮ ᱟᱠᱚᱣᱟᱜ ᱮᱨᱤᱭᱟ ᱠᱟᱱᱟ᱾ ᱚ ᱦᱚᱸ᱾ ᱟᱫᱚ ᱪᱮᱫ ᱠᱟ ᱛᱮᱦᱮᱧ ᱧᱤᱫᱟᱹ ᱫᱚ ᱚᱸᱰᱮ ᱵᱚ ᱛᱟᱦᱮᱱᱟ? ᱟᱪᱪᱷᱟ, ᱛᱟᱲᱟᱢ ᱛᱮᱵᱚᱱ ᱛᱤᱭᱳᱜᱟ ᱛᱚ? ᱛᱟᱲᱟᱢ ᱛᱮᱵᱚᱱ ᱛᱤᱭᱳᱜᱟ ᱢᱟᱱᱮ ᱫᱚ, ᱭᱟ, ᱱᱚᱣᱟ ᱟᱠᱚᱣᱟᱜ ᱮᱨᱤᱭᱟ ᱠᱟᱱᱟ᱾ ᱤᱧ ᱫᱚ ᱪᱮᱫ ᱤᱧ ᱢᱮᱱᱟ ᱢᱟᱥᱮ? ᱦᱚᱸ᱾ ᱢᱤᱫᱴᱟᱝ ᱟᱠᱚ ᱴᱷᱮᱱ ᱵᱚᱱ ᱥᱮᱴᱮᱨᱚᱜᱼᱟ, ᱛᱟᱨᱯᱚᱨᱮ ᱯᱚᱝᱪᱚᱨ ᱵᱟᱞᱟ ᱵᱚᱱ, ᱩᱱᱤ ᱵᱚᱱ ᱤᱭᱟᱹ ᱠᱚᱱᱴᱟᱠᱴ ᱦᱚᱪᱚᱭᱮᱭᱟ᱾ ᱦᱳᱭ᱾ ᱟᱵᱚ ᱫᱚ ᱱᱚᱰᱮ ᱫᱚ ᱚᱠᱚᱭ ᱵᱚᱱ ᱪᱤᱱᱦᱟᱹᱣ ᱟᱠᱟᱫ ᱠᱚᱣᱟ? ᱚᱱᱟ ᱜᱮᱛᱚ᱾ ᱴᱷᱤᱠ ᱜᱮᱭᱟ, ᱚᱱᱟ ᱜᱮᱵᱚ ᱠᱟᱹᱢᱤᱭᱟ᱾ ᱱᱚᱣᱟ ᱪᱮᱫ ᱞᱮᱠᱟ ᱨᱮᱢ ᱥᱟᱭᱤᱰ ᱫᱟᱲᱮᱭᱟᱜᱼᱟ? ᱚᱱᱟ ᱯᱚᱢᱪᱚᱨ ᱟᱠᱟᱱᱟ ᱪᱟᱠᱟ ᱢᱟ, ᱜᱟᱹᱰᱤ ᱠᱚ ᱦᱤᱡᱩᱜ ᱥᱮᱱᱚᱜᱼᱟ ᱭᱟ᱾ ᱟᱪᱪᱷᱟ, ᱱᱚᱣᱟ ᱫᱚᱵᱚᱱ ᱥᱟᱭᱤᱰ ᱦᱚᱴᱚ ᱠᱟᱜᱼᱟ ᱟᱨ ᱠᱩᱞᱦᱤ ᱠᱩᱞᱦᱤ ᱛᱮ ᱦᱤᱰᱤᱢᱵᱟ ᱛᱟᱠᱚ ᱚᱲᱟᱜ ᱵᱚᱱ ᱪᱟᱞᱟᱜᱼᱟ᱾ ᱪᱮᱫ ᱯᱮ ᱞᱟᱹᱭᱮᱫ ᱛᱟᱵᱚᱱᱟ? ᱴᱷᱤᱠ, ᱴᱷᱤᱠ, ᱚᱱᱟᱜᱮ, ᱚᱱᱟᱜᱮ᱾ ᱮ ᱵᱟᱹᱵᱩ, ᱟᱯᱮ ᱫᱚ ᱚᱠᱚᱭᱟ ᱟᱨ ᱚᱠᱟ ᱛᱮᱯᱮ ᱦᱮᱡ ᱟᱠᱟᱱᱟ? ᱞᱟᱹᱭ ᱟᱯᱮ ᱥᱮ, ᱱᱚᱝᱠᱟ ᱜᱮᱯᱮ ᱛᱷᱤᱨ ᱠᱚᱜᱼᱟ᱾ ᱱᱟᱣᱟ ᱱᱟᱣᱟ ᱜᱮᱯᱮ ᱧᱮᱞᱚᱜ ᱠᱟᱱᱟ᱾ ᱚᱠᱚᱭ ᱴᱷᱮᱱ ᱯᱮ ᱦᱮᱡ ᱞᱮᱱᱟ? ᱟᱞᱮ ᱫᱚ ᱵᱚᱛᱚᱨᱚᱜ ᱠᱟᱱᱟᱞᱮ᱾ ᱟᱞᱮ ᱫᱚ ᱦᱤᱰᱤᱢᱵᱟ ᱴᱷᱮᱱ ᱞᱮ ᱦᱮᱡ ᱟᱠᱟᱱᱟ᱾ ᱦᱳᱭ, ᱟᱞᱮ ᱫᱚ ᱰᱟᱹᱲᱤᱢᱵᱟ ᱴᱷᱮᱱ ᱞᱮ ᱦᱮᱡ ᱟᱠᱟᱱᱟ᱾ ᱭᱟ, ᱰᱟᱹᱲᱤᱢᱵᱟ ᱫᱚ ᱵᱟᱝᱟ ᱭᱟ, ᱦᱤᱰᱤᱢᱵᱟ᱾ ᱪᱮᱫ ᱯᱮ ᱞᱟᱹᱭᱟ? ᱚ, ᱦᱤᱰᱤᱢᱵᱟ ᱴᱷᱮᱱ ᱜᱮᱞᱮ ᱦᱮᱡ ᱟᱠᱟᱱᱟ᱾ ᱦᱤᱰᱤᱢᱵᱟ ᱴᱷᱮᱱ ᱜᱮᱞᱮ ᱦᱮᱡ ᱟᱠᱟᱱᱟ᱾ ᱚ, ᱦᱤᱰᱤᱢᱵᱟ ᱴᱷᱮᱱ ᱯᱮ ᱦᱮᱡ ᱟᱠᱟᱱᱟ᱾ ᱮ ᱵᱟᱹᱵᱩ ᱦᱤᱰᱤᱢᱵᱟ, ᱫᱮᱞᱟ ᱥᱮ ᱱᱚᱛᱮ ᱦᱤᱡᱩᱜ ᱢᱮ᱾ ᱦᱤᱰᱤᱢᱵᱟ? ᱦᱮᱸ᱾ ᱟᱢ ᱵᱟᱵᱟ ᱟᱨ ᱟᱢ ᱟᱭᱳ ᱫᱚ ᱩᱱᱟᱹᱜ ᱰᱮᱧᱡᱚᱨ ᱠᱤᱱ ᱧᱮᱞᱚᱜᱼᱟ ᱵᱟ? ᱟᱢ ᱫᱚ ᱵᱟᱢ ᱵᱟᱲᱟᱭᱟ, ᱱᱩᱠᱤᱱᱟᱜ ᱠᱟᱹᱢᱤ ᱫᱚ ᱱᱚᱝᱠᱟ ᱜᱮ ᱥᱮᱫᱟᱭ ᱠᱷᱚᱱ ᱜᱮ᱾ ᱤᱧ ᱵᱟᱵᱟ ᱫᱚ ᱱᱩᱱ ᱢᱟᱨᱟᱝ ᱢᱟᱨᱟᱝ ᱰᱟᱹᱨ ᱛᱮ ᱰᱟᱴᱟᱭ ᱤᱥᱠᱤᱨᱚᱜᱼᱟᱭ, ᱵᱩᱡᱷᱟᱹᱣ? ᱜᱟᱥᱟᱜᱼᱟᱭ ᱱᱚᱝᱠᱟ ᱜᱮ᱾ ᱟᱨ ᱤᱧ ᱟᱭᱳ ᱫᱚ ᱫᱤᱱ ᱦᱤᱞᱳᱜ ᱜᱮ ᱞᱩᱜᱽᱲᱤ ᱚᱱᱠᱟ ᱫᱟᱞ ᱟᱛᱮᱫ ᱜᱮᱭ ᱥᱟᱯᱷᱟᱭᱟᱭ᱾ ᱟᱨ ᱤᱧ ᱦᱚᱸ ᱱᱚᱣᱟ ᱠᱩᱰᱤ ᱛᱮᱜᱮ ᱨᱟᱢᱟ ᱫᱚᱧ ᱦᱚᱭᱚᱜᱼᱟ᱾ ᱟᱞᱮ ᱚᱲᱟᱜ ᱞᱮ ᱥᱮᱴᱮᱨᱚᱜ ᱠᱷᱟᱱ ᱜᱮ ᱟᱞᱮᱭᱟᱜ ᱠᱟᱹᱢᱤ ᱦᱚᱨᱟ ᱪᱟᱹᱞᱩᱜᱼᱟ᱾ ᱠᱚᱞᱮᱡᱽ ᱞᱮᱠᱟ ᱫᱚ ᱟᱞᱚᱢ ᱢᱚᱱᱮᱭᱟ᱾ ᱤᱭᱟ, ᱢᱟᱱᱮ ᱟᱯᱮ ᱠᱚ ᱧᱮᱞ ᱛᱮ ᱦᱳᱭ, ᱦᱮᱸ? ᱢᱟᱱᱮ ᱟᱯᱮ ᱚᱲᱟᱜ ᱠᱚ ᱧᱮᱞ ᱠᱟᱛᱮ ᱤᱧᱤᱧ ᱵᱷᱟᱹᱵᱤᱭᱟ ᱟᱯᱮ ᱫᱚ ᱵᱷᱩᱛ ᱚᱲᱟᱜ ᱞᱮᱭᱟ, ᱦᱮᱸ? ᱵᱷᱩᱛ ᱚᱲᱟᱜ ᱫᱚ ᱵᱟᱝ ᱠᱟᱱᱟ, ᱢᱟᱹᱱᱢᱤ ᱚᱲᱟᱜ ᱜᱮ᱾ ᱢᱮᱱᱠᱷᱟᱱ ᱧᱮᱞ ᱜᱮ ᱚᱱᱠᱟ ᱠᱚ ᱧᱮᱞᱚᱜᱼᱟ, ᱵᱮᱥ ᱜᱮᱭᱟ ᱠᱤᱱ, ᱵᱮᱥ ᱜᱮᱭᱟ ᱠᱤᱱ, ᱟᱞᱚᱢ ᱵᱚᱛᱚᱨᱚᱜᱼᱟ᱾ ᱤᱭᱟ, ᱥᱟᱹᱨᱤ ᱜᱮ, ᱤᱧ ᱢᱟ ᱟᱢᱤᱡ ᱡᱚᱴᱟᱣ ᱦᱩᱭ ᱠᱟᱛᱮ ᱱᱚᱝᱠᱟᱧ ᱵᱚᱛᱚᱨᱚᱜ ᱠᱟᱱᱟ, ᱟᱨ ᱤᱧ ᱨᱮᱱ ᱡᱚᱴᱟᱣ ᱱᱩᱠᱩ ᱢᱟ, ᱤᱭᱟ, ᱠᱷᱩᱵ ᱠᱚᱲᱟ ᱠᱚ ᱵᱚᱛᱚᱨᱚᱜ ᱠᱟᱱᱟ᱾ ᱟᱪᱪᱷᱟ, ᱚᱠᱟ ᱯᱤᱠᱱᱤᱠ ᱯᱮ ᱦᱮᱡ ᱞᱮᱱᱟ ᱥᱮ ᱪᱮᱫ? ᱤᱭᱟ, ᱯᱤᱠᱱᱤᱠ ᱞᱮ ᱦᱮᱡ ᱞᱮᱱ ᱛᱟᱦᱮᱸᱫ, ᱜᱟᱹᱰᱤ ᱢᱟ ᱯᱚᱝᱪᱚᱨ ᱟᱠᱟᱱ ᱛᱟᱞᱮᱭᱟ᱾ ᱠᱷᱟᱨᱟᱯ ᱟᱠᱟᱱ ᱛᱟᱯᱮᱭᱟ? ᱦᱳᱭ, ᱛᱟᱨᱯᱚᱨᱮᱧ ᱵᱟᱲᱟᱭ ᱠᱮᱜᱼᱟ ᱟᱢ, ᱟᱯᱮ ᱚᱲᱟᱜ ᱫᱚ ᱱᱚᱣᱟ ᱥᱩᱨ ᱨᱮ, ᱚᱱᱟ ᱠᱷᱟᱹᱛᱤᱨ ᱛᱮ ᱦᱮᱡ ᱮᱱᱟᱞᱮ ᱯᱟᱱᱛᱮ ᱯᱟᱱᱛᱮ ᱛᱮ᱾ ᱟᱪᱪᱷᱟ, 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 ᱴᱷᱤᱠ ᱜᱮᱭᱟ, ᱟᱢ ᱢᱟᱢ ᱵᱟᱲᱟᱭ ᱞᱮᱜᱼᱟ ᱱᱚᱣᱟ ᱟᱞᱮ ᱟᱹᱛᱩ ᱢᱟ᱾ ᱦᱳᱭ᱾ ᱦᱳᱭ, ᱦᱳᱭ, ᱦᱳᱭ᱾ ᱦᱤᱰᱤᱢᱵᱟᱢ ᱠᱩᱞᱤ ᱞᱮᱫ ᱠᱚᱣᱟ? ᱠᱩᱞᱤ ᱞᱮᱫ ᱠᱚ ᱛᱟᱦᱮᱸᱫ᱾ ᱯᱩᱨᱟᱹ ᱠᱚ ᱞᱟᱹᱭᱟᱫ ᱢᱮᱭᱟ? ᱯᱩᱨᱟᱹ ᱠᱚ ᱞᱟᱹᱭ ᱟᱹᱫᱤᱧᱟ ᱱᱚᱰᱮ᱾ ᱴᱷᱤᱠ ᱜᱮᱭᱟ, ᱛᱚᱵᱮ ᱛᱟᱦᱮᱸ ᱡᱚᱢ ᱵᱟᱲᱟ ᱠᱟᱛᱮᱫ ᱥᱮᱱᱚᱜ ᱯᱮ, ᱦᱮᱸ? ᱡᱚᱢ ᱵᱟᱲᱟ ᱠᱟᱛᱮᱫ, ᱦᱮᱸ? ᱟᱞᱚᱢ ᱵᱚᱛᱚᱨᱚᱜᱼᱟ᱾ ᱟᱢᱨᱮᱱ ᱜᱟᱛᱮ ᱜᱤᱫᱽᱨᱟᱹ ᱵᱩᱡᱷᱟᱹᱣ ᱟᱠᱚ ᱢᱮ, ᱟᱞᱚᱢ ᱵᱚᱛᱚᱨᱚᱜᱼᱟ᱾ ᱤᱧ, ᱤᱧ ᱵᱟᱵᱟ ᱛᱟᱹᱠᱤᱱᱤᱧ ᱞᱟᱹᱭ ᱟᱹᱠᱤᱱ ᱠᱟᱱᱟ᱾ ᱴᱷᱤᱠ ᱜᱮᱭᱟ᱾ ᱦᱩᱭᱱᱟ? ᱮᱰᱚᱢᱟ᱾ ᱦᱮᱸ᱾ ᱭᱟ, ᱟᱞᱚᱵᱤᱱ ᱵᱚᱛᱚᱨᱚᱜᱼᱟ, ᱱᱩᱠᱩ ᱫᱚ ᱟᱵᱚ ᱞᱮᱠᱟᱱ ᱠᱚ ᱜᱮ᱾ ᱟᱞᱚᱵᱤᱱ ᱵᱚᱛᱚᱨᱚᱜᱼᱟ, ᱱᱩᱭ ᱤᱧ ᱜᱟᱛᱮ ᱠᱟᱱᱟᱭ᱾ ᱤᱧ ᱜᱮ ᱦᱤᱰᱤᱢᱵᱟ᱾ ᱤᱧ ᱫᱚ ᱟᱹᱰᱤ ᱡᱳᱨ ᱵᱚᱛᱚᱨ ᱜᱤᱧ ᱵᱩᱡᱷᱟᱹᱣ᱾ ᱭᱟ, ᱟᱞᱚᱢ ᱵᱚᱛᱚᱨᱚᱜᱼᱟ, ᱠᱚᱲᱟᱢ ᱨᱮ ᱛᱷᱩ ᱡᱚᱢ ᱢᱮᱥᱮ᱾ ᱮ ᱵᱟᱹᱵᱩ, ᱪᱮᱫ ᱱᱩᱠᱩ ᱦᱚᱸ ᱟᱵᱚ ᱞᱮᱠᱟ ᱡᱤᱞ ᱠᱚ ᱡᱚᱢᱟ? ᱦᱳᱭ᱾ ᱡᱤᱞ ᱠᱟᱛᱷᱟ ᱠᱚ ᱞᱟᱹᱭᱮᱜᱼᱟ ᱱᱩᱠᱩ ᱫᱚ᱾ ᱡᱤᱞ ᱫᱚ ᱵᱟᱝ᱾ ᱵᱟᱝᱟ, ᱵᱟᱝᱟ, ᱟᱞᱮ ᱫᱚ ᱡᱤᱞ ᱠᱚᱫᱚ ᱵᱟᱞᱮ ᱡᱚᱢᱟ᱾ ᱟᱫᱚ ᱪᱮᱫ ᱡᱟᱝ ᱯᱮ ᱡᱚᱢᱟ? ᱮ, ᱵᱟᱝᱟ, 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 ᱢᱩᱴᱷᱟᱹ, ᱢᱩᱴᱷᱟᱹ, ᱵᱟᱝᱟ, ᱡᱤᱞ ᱫᱚ ᱵᱟᱝᱟ, ᱡᱟᱝ ᱦᱚᱸ ᱵᱟᱝᱟ᱾ ᱛᱚᱵᱮ ᱞᱟᱡ ᱠᱟᱴᱟ? ᱵᱟᱝᱟ, ᱤᱧ ᱫᱚ ᱛᱤᱥ ᱨᱮᱦᱚᱸ ᱵᱟᱹᱧ ᱡᱚᱢ ᱟᱠᱟᱫ, ᱤᱧ ᱫᱚ ᱞᱟᱡ ᱠᱟᱴᱟ ᱫᱚ ᱵᱟᱹᱧ ᱡᱚᱢᱟ᱾ ᱵᱟᱝᱟ, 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 ᱞᱟᱡ ᱠᱟᱴᱟ ᱦᱚᱸ ᱵᱟᱞᱮ ᱡᱚᱢᱟ᱾ ᱵᱟᱵᱚᱱ ᱡᱚᱢᱟ, ᱵᱟᱵᱚᱱ ᱡᱚᱢᱟ᱾ ᱟᱫᱚ ᱛᱚᱵᱮ ᱦᱟᱨᱛᱟ? ᱵᱟᱝᱟ, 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 ᱤᱧ ᱫᱚ ᱦᱟᱨᱛᱟ ᱫᱚ ᱵᱟᱹᱧ ᱡᱚᱢᱟ᱾ ᱵᱟᱝᱟ, ᱵᱟᱝᱟ, ᱟᱞᱮ ᱫᱚ ᱪᱮᱫ ᱦᱚᱸ ᱵᱟᱞᱮ ᱡᱚᱢᱟ᱾ ᱪᱮᱫ ᱦᱚᱸ ᱵᱟᱞᱮ ᱡᱚᱢᱟ ᱟᱞᱮ ᱫᱚ᱾ ᱴᱷᱤᱠ ᱜᱮᱭᱟ ᱛᱚᱵᱮ, ᱦᱟᱯᱮ ᱦᱟᱨᱛᱟ ᱦᱮᱡ ᱞᱮᱱ ᱜᱮ᱾ ᱮ ᱵᱟᱹᱵᱩ ᱠᱟᱹᱢᱟᱹᱭ ᱠᱚ, ᱫᱮᱞᱟ, ᱫᱮᱞᱟ, ᱫᱩᱲᱩᱵ ᱛᱟᱵᱚᱱ ᱯᱮ᱾ ᱮ, ᱦᱤᱰᱤᱢᱵᱟ᱾ ᱭᱟ, ᱩᱰᱤ ᱡᱳᱨ ᱞᱮ ᱵᱚᱛᱚᱨᱚᱜ ᱠᱟᱱᱟ, ᱡᱟᱦᱟᱱᱟᱜ ᱜᱮᱢ ᱞᱟᱹᱭ ᱠᱮᱫ᱾ ᱟᱞᱚᱯᱮ ᱵᱚᱛᱚᱨᱚᱜᱼᱟ, ᱟᱞᱚᱯᱮ ᱵᱚᱛᱚᱨᱚᱜᱼᱟ᱾ ᱤᱧ ᱵᱟᱵᱟ, ᱤᱧ ᱟᱭᱳ ᱫᱚᱠᱤᱱ ᱱᱚᱝᱠᱟᱱ ᱜᱮᱭᱟ, ᱵᱩᱡᱷᱟᱹᱣ᱾ ᱱᱤᱛᱚᱜ ᱤᱧ ᱵᱟᱵᱟ ᱫᱚ ᱨᱮᱸᱜᱮᱡ ᱠᱟᱫᱮᱭᱟ, ᱫᱟᱹᱛᱟᱹᱱᱤᱜ ᱠᱟᱱᱟᱭ᱾ ᱦᱮᱸ᱾ ᱫᱟᱹᱛᱟᱹᱱᱤ ᱦᱩᱭ ᱞᱮᱠᱷᱟᱱᱮ ᱡᱚᱢᱟᱭ᱾ ᱩᱱᱤ ᱡᱚᱢ ᱛᱟᱭᱚᱢ ᱟᱯᱮ ᱠᱚᱣᱟᱜ ᱡᱚᱢᱟᱜ ᱤᱧ ᱵᱮᱵᱚᱥᱛᱟᱭᱟ᱾ ᱟᱯᱮ ᱠᱷᱟᱹᱞᱤ ᱫᱩᱲᱩᱵ ᱦᱟᱛᱟᱲᱚᱜ ᱯᱮ, ᱠᱷᱟᱹᱞᱤ ᱧᱮᱞᱮ ᱯᱮ᱾ ᱩᱱᱤ ᱡᱚᱢ ᱦᱩᱭ ᱞᱮᱠᱷᱟᱱ ᱜᱮ ᱟᱵᱚ ᱵᱚᱱ ᱡᱚᱢᱟ᱾ ᱦᱩᱭ ᱱᱟ? ᱟᱞᱮ ᱥᱩᱨ ᱨᱮᱜᱮ ᱛᱟᱦᱮᱱ ᱢᱮ᱾ ᱦᱮᱸ, ᱦᱮᱸ, ᱛᱟᱦᱮᱱ ᱟᱞᱚᱢ ᱵᱟᱹᱜᱤᱭᱟ᱾ ᱴᱷᱤᱠ ᱜᱮᱭᱟ, ᱴᱷᱤᱠ ᱜᱮᱭᱟ, ᱦᱮᱸ᱾ ᱮ ᱵᱩᱰᱷᱤ, ᱮᱭᱟᱢ ᱚᱠᱟᱭᱮᱱᱟ? ᱞᱚᱜᱚᱱ ᱟᱹᱜᱩᱭ ᱢᱮ ᱫᱮ᱾ ᱟᱨ ᱛᱚᱣᱟ ᱞᱮᱠᱟ ᱨᱮᱸᱜᱮᱡ ᱠᱟᱹᱫᱤᱧᱟ᱾ ᱪᱮᱫ ᱮᱢ ᱞᱚᱜᱚᱱᱚᱜ ᱠᱟᱱᱟ? ᱦᱮᱸ, ᱞᱚᱜᱚᱱ ᱟᱹᱜᱩᱭ ᱢᱮ᱾ ᱱᱮ, ᱛᱚᱜᱚᱡ ᱢᱮ, 5 ᱠᱤᱞᱳ ᱡᱤᱞ ᱟᱨ ᱵᱟᱨ ᱜᱩᱦᱲᱤ ᱠᱷᱟᱹᱡᱟᱹᱲᱤ᱾ ᱱᱩᱱᱟᱹᱜ ᱮᱢ ᱛᱚᱵᱮᱫᱚᱜ ᱠᱟᱱ ᱨᱮᱦᱚᱸ ᱟᱢᱟᱜ ᱦᱚᱲᱢᱚ ᱨᱮᱱᱟᱜ ᱡᱤᱞ ᱢᱟᱢ ᱚᱠᱟᱭᱮᱫ ᱛᱟᱢ ᱛᱟᱨ᱾ ᱤᱱᱟᱹᱜ ᱜᱮ ᱨᱚᱲ ᱢᱮ, ᱫᱟᱜ ᱫᱚ ᱵᱟᱢ ᱟᱹᱜᱩᱣᱟᱹᱧᱟ᱾ ᱱᱮ ᱫᱟᱜ ᱟᱨ ᱥᱚᱞᱚᱝᱚᱜ ᱢᱮ ᱵᱷᱟᱹᱜᱤ ᱴᱷᱤᱠ᱾ ᱮ ᱱᱚᱱᱫᱚᱱᱤ, ᱪᱮᱫ? ᱤᱧ ᱫᱚ ᱵᱟᱹᱧ ᱛᱟᱦᱮᱱ ᱜᱮᱭᱟ, ᱡᱩᱫᱤᱢ ᱯᱟᱸᱡᱟᱧ ᱠᱟᱱ ᱠᱷᱟᱡ ᱫᱚ ᱦᱤᱡᱩᱜ ᱢᱮ᱾ ᱤᱧ ᱫᱚᱧ ᱩᱴᱷᱟᱹᱭᱮᱱᱟ᱾ ᱮ, ᱦᱟᱯᱮ, ᱦᱟᱯᱮ᱾ ᱮ, ᱦᱟᱯᱮ, ᱮ, ᱵᱟᱵᱟ᱾ ᱦᱮᱸ᱾ ᱦᱤᱡᱩᱜ ᱯᱮ, ᱵᱟᱠᱷᱟᱱ ᱤᱧ ᱦᱚᱧ ᱪᱟᱞᱟᱣ ᱮᱱᱟ᱾ ᱮ, ᱦᱟᱯᱮ, ᱮ, ᱦᱤᱰᱤᱢᱵᱟ, ᱞᱟᱹᱭᱟᱭ ᱢᱮ, ᱵᱚᱱ ᱪᱟᱞᱟᱜ ᱵᱚᱱ, ᱤᱧ ᱫᱚ ᱵᱚᱛᱚᱨ ᱜᱤᱧ ᱧᱮᱞ ᱠᱟᱱᱟ, ᱰᱟᱴᱟ ᱠᱚ ᱚᱠᱟ ᱞᱮᱠᱟ ᱧᱮᱞᱚᱜ ᱠᱟᱱᱟ᱾ ᱤᱭᱟᱹ, ᱦᱮᱡ ᱠᱷᱟᱱ ᱦᱤᱡᱩᱜ ᱢᱮ, ᱤᱧ ᱫᱚᱧ ᱵᱟᱹᱜᱤᱭᱟᱢ ᱠᱟᱱᱟ᱾ ᱤᱭᱟᱹ, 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 ᱟᱞᱚᱯᱮ ᱵᱟᱹᱜᱤ ᱦᱚᱴᱚᱣᱟᱹᱧᱟ᱾ ᱵᱟᱝᱟ, ᱵᱟᱝᱟ᱾ ᱤᱭᱟᱹ, ᱦᱤᱰᱤᱢᱵᱟ ᱨᱮᱦᱚᱸ ᱵᱚᱱ ᱞᱟᱹᱭ ᱦᱚᱴᱚᱣᱟᱭᱟ᱾ ᱤᱭᱟᱹ, ᱵᱚᱱ ᱪᱟᱞᱟᱜ ᱵᱚᱱ᱾ ᱟᱢ ᱜᱮ ᱞᱟᱹᱭᱟᱭ ᱢᱮ᱾ ᱤᱭᱟᱹ, ᱤᱭᱟᱹ, ᱵᱟᱝᱟ, ᱤᱭᱟᱹ, ᱤᱭᱟᱹ, ᱵᱟᱝᱟ, ᱦᱤᱰᱤᱢᱵᱟ ᱨᱮᱦᱚᱸ ᱵᱚᱱ ᱞᱟᱹᱭ ᱦᱚᱴᱚᱣᱟᱭᱟ᱾ ᱤᱭᱟᱹ, ᱤᱭᱟᱹ, ᱟᱞᱚᱯᱮ ᱵᱟᱹᱜᱤᱭᱟᱹᱧᱟ, ᱤᱧ ᱦᱚᱧ ᱪᱟᱞᱟᱜᱼᱟ, ᱤᱭᱟᱹ, ᱤᱧ ᱦᱚᱧ ᱪᱟᱞᱟᱜᱼᱟ᱾ ᱦᱮᱸ ᱵᱟᱹᱵᱩ, ᱱᱤᱭᱟᱹ ᱠᱚ ᱫᱟᱹᱲ ᱪᱟᱵᱟ ᱠᱮᱫ ᱜᱮᱭᱟ᱾ ᱭᱟ, ᱞᱟᱜᱟ ᱠᱚᱢ, ᱭᱟ, ᱞᱟᱜᱟ ᱠᱚᱢ, ᱫᱟᱹᱲ ᱪᱟᱵᱟ ᱠᱮᱫᱟ ᱠᱚ᱾ ᱱᱤᱭᱟᱹ ᱠᱚ ᱫᱟᱹᱲ ᱠᱮᱫᱟ, ᱫᱟᱠᱟ ᱦᱚᱸ ᱵᱟᱠᱚ ᱡᱚᱢ ᱞᱮᱫᱟ᱾ ᱫᱟᱹᱲ᱾ ᱮ ᱵᱟᱹᱵᱩ, ᱱᱤᱭᱟᱹ ᱫᱟᱹᱲ ᱫᱚᱠᱚ ᱫᱟᱹᱲ ᱠᱮᱫᱟ᱾ ᱭᱟ, ᱮ ᱵᱟᱹᱵᱩ, ᱦᱟᱯᱮ ᱛᱤᱸᱜᱩ ᱢᱮ᱾ ᱮ ᱵᱟᱹᱵᱩ ᱦᱤᱰᱤᱢᱵᱟ, ᱦᱮᱸ? ᱫᱮᱞᱟ, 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 ᱩᱱᱠᱩ ᱠᱚ ᱫᱟᱹᱲ ᱠᱮᱜᱼᱟ, ᱫᱮᱞᱟ, ᱦᱚᱦᱚ ᱠᱚ, ᱫᱮᱞᱟ, ᱫᱮᱞᱟ᱾ ᱤᱧ ᱠᱚ ᱡᱮᱠᱟᱱ ᱫᱚ ᱫᱟᱹᱲ ᱪᱟᱵᱟ ᱠᱮᱜᱼᱟ ᱠᱚ᱾ ᱞᱚᱜᱚᱱ ᱦᱤᱡᱩᱜ ᱢᱮ᱾ ᱦᱤᱡᱩᱜ ᱢᱮ, ᱞᱟᱡ ᱠᱚ ᱜᱩᱛᱩ᱾ ᱭᱟ, ᱛᱟᱺᱜᱤ ᱛᱟᱨᱟᱧ ᱯᱮᱭᱟ᱾ ᱭᱟ, ᱛᱟᱺᱜᱤ ᱛᱟᱨᱟᱧ ᱯᱮᱭᱟ᱾ ᱮ ᱵᱟᱹᱵᱩ, ᱭᱟ, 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 ᱡᱚᱢ ᱛᱟᱨᱟᱭ ᱯᱮ᱾ ᱮ ᱵᱩᱰᱷᱤ, ᱭᱟ, ᱮ ᱵᱟᱹᱵᱩ, ᱮ ᱵᱟᱹᱵᱩ, ᱥᱟᱦᱟᱱ ᱠᱚᱧ ᱥᱟᱵ ᱟᱠᱟᱫᱼᱟ᱾ ᱮ ᱵᱟᱹᱵᱩ, ᱛᱤᱸᱜᱩᱱ ᱯᱮ ᱵᱟᱹᱵᱩ᱾ ᱭᱟ, ᱥᱤᱢ ᱭᱟᱧ ᱜᱚᱡᱮ ᱞᱟᱹᱜᱤᱫ ᱭᱟ, ᱡᱚᱢᱮ ᱯᱮᱭᱟ, ᱪᱮᱫᱟᱜ ᱯᱮ ᱫᱟᱹᱲ ᱠᱮᱜᱼᱟ?